ᱡᱚᱦᱟᱨ ᱜᱮ ᱜᱟᱛᱮ ᱠᱚ, ᱱᱚᱣᱟ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱱᱚᱣᱟ ᱵᱷᱤᱰᱤᱭᱳ ᱨᱮᱵᱚᱱ ᱵᱟᱲᱟᱭᱟ ᱢᱤᱫᱴᱮᱱ ᱞᱤᱰᱟᱨᱟᱜ ᱠᱳᱣᱟᱞᱤᱴᱤ, ᱞᱤᱰᱟᱨᱟᱜ ᱩᱭᱦᱟᱹᱨ ᱵᱷᱟᱵᱽᱱᱟ ᱪᱮᱫ ᱞᱮᱠᱟ ᱦᱩᱭᱩᱜᱼᱟ᱾ ᱢᱤᱫᱴᱟᱝ ᱢᱤᱫ ᱢᱟᱨᱟᱝ ᱠᱳᱢᱯᱟᱱᱤ ᱨᱮ ᱢᱤᱴᱤᱝ ᱦᱩᱭᱩᱜ ᱠᱟᱱ ᱛᱟᱦᱮᱸᱫ᱾ ᱚᱱᱟ ᱢᱤᱴᱤᱝ ᱨᱮ ᱚᱱᱟ ᱠᱳᱢᱯᱟᱱᱤ ᱨᱮᱱ ᱢᱟᱹᱞᱤᱠ ᱦᱚᱸᱭ ᱥᱮᱴᱮᱨ ᱛᱟᱦᱮᱸ ᱠᱟᱱᱟ᱾ ᱟᱫᱚ ᱚᱱᱟ ᱠᱳᱢᱯᱟᱱᱤ ᱨᱮ ᱡᱚᱛᱚ ᱠᱷᱚᱱ ᱞᱟᱛᱟᱨ ᱞᱮᱵᱮᱞ ᱨᱮᱱ ᱡᱟᱦᱟᱸᱭ ᱢᱤᱫᱴᱟᱝ ᱳᱣᱟᱨᱠᱟᱨ ᱠᱟᱹᱢᱤᱭᱟᱹᱭ ᱠᱟᱹᱢᱤᱭᱮᱫ ᱛᱟᱦᱮᱸᱫ, ᱩᱱᱤ ᱢᱟᱹᱞᱤᱠ ᱥᱟᱞᱟᱜ ᱮ ᱧᱟᱯᱟᱢᱟ ᱟᱨᱮ ᱢᱮᱛᱟᱭᱟ, "ᱢᱟᱹᱞᱤᱠ ᱜᱚᱢᱠᱮ, ᱱᱚᱣᱟ ᱠᱳᱢᱯᱟᱱᱤ ᱨᱮᱱ ᱡᱚᱛᱚ ᱦᱚᱲ ᱜᱮ ᱟᱹᱰᱤ ᱠᱚ ᱱᱟᱯᱟᱭᱟ, ᱡᱚᱛᱚᱣᱟᱜ ᱜᱮ ᱟᱹᱰᱤ ᱵᱷᱟᱜᱮᱭᱟ, ᱢᱮᱱᱠᱷᱟᱱ ᱢᱤᱫᱴᱮᱱ ᱟᱱᱟᱴ ᱢᱮᱱᱟᱜᱼᱟ᱾" ᱟᱫᱚ ᱩᱱᱤ ᱢᱟᱹᱞᱤᱠᱮ ᱞᱟᱹᱭᱟ, "ᱪᱮᱫ ᱟᱱᱟᱴ? ᱞᱟᱹᱭ ᱢᱮ, ᱤᱧ ᱛᱚ ᱠᱳᱢᱯᱟᱱᱤ ᱪᱮᱛᱟᱱ, ᱠᱳᱢᱯᱟᱱᱤ ᱨᱮᱱ ᱦᱚᱲ ᱪᱮᱛᱟᱱ ᱟᱹᱰᱤ ᱡᱳᱨ ᱫᱷᱮᱭᱟᱱᱤᱧ ᱮᱢᱟᱜᱼᱟ᱾ ᱪᱮᱫ ᱟᱱᱟᱴ ᱚᱱᱠᱟ ᱞᱮᱠᱟ ᱞᱟᱹᱭ ᱢᱮ, ᱚᱱᱠᱟ ᱞᱮᱠᱟ ᱠᱟᱹᱢᱤ ᱦᱩᱭᱩᱜᱼᱟ᱾" ᱟᱫᱚ ᱩᱱᱤ ᱳᱣᱟᱨᱠᱟᱨᱮ ᱞᱟᱹᱭᱟ, ᱩᱱᱤ ᱠᱟᱹᱢᱤᱭᱟᱹᱭ ᱞᱟᱹᱭᱟ ᱡᱮ ᱱᱚᱣᱟ ᱠᱳᱢᱯᱟᱱᱤ ᱨᱮᱱ ᱮᱠᱡᱤᱠᱤᱭᱩᱴᱤᱵᱷ ᱞᱮᱵᱮᱞ ᱠᱚᱣᱟᱜ ᱣᱟᱥᱨᱩᱢ ᱟᱞᱟᱫᱟ ᱟᱨ ᱟᱞᱮᱭᱟᱜ ᱣᱟᱥᱨᱩᱢ ᱟᱞᱟᱫᱟ, ᱟᱨ ᱚᱱᱟ ᱣᱟᱥᱨᱩᱢ ᱯᱩᱨᱟᱹ ᱵᱟᱹᱲᱤᱡ ᱩᱛᱟᱹᱨ ᱟᱠᱟᱱᱟ, ᱠᱷᱟᱨᱟᱯ ᱪᱟᱵᱟ ᱟᱠᱟᱱᱟ, ᱟᱹᱲᱤᱥ ᱜᱮ ᱥᱚ ᱦᱤᱡᱩᱜ ᱠᱟᱱᱟ, ᱟᱨ ᱚᱱᱟ ᱵᱮᱵᱚᱦᱟᱨ ᱵᱟᱝ ᱜᱟᱱᱚᱜ ᱠᱟᱱᱟ᱾ ᱡᱩᱫᱤ ᱡᱟᱦᱟᱱᱟᱜ ᱮᱢ ᱪᱤᱠᱟᱹ ᱫᱟᱲᱮᱭᱟᱜ ᱠᱷᱟᱱ ᱫᱟᱭᱟ ᱠᱟᱛᱮᱫ ᱠᱟᱹᱡ ᱧᱮᱞᱟᱜ ᱢᱮ᱾ ᱟᱫᱚ ᱩᱱᱤ ᱢᱟᱹᱞᱤᱠᱮ ᱞᱟᱹᱭᱟ, "ᱱᱚᱣᱟ ᱨᱮᱛᱚ ᱠᱟᱹᱢᱤ ᱜᱮ ᱞᱟᱜᱟᱜᱼᱟ᱾" ᱟᱫᱚ ᱟᱡ ᱨᱮᱱ ᱥᱤᱱᱤᱭᱟᱨ ᱢᱮᱱᱮᱡᱟᱨᱮ ᱦᱚᱦᱚᱣᱟᱭᱟ ᱟᱨᱮ ᱢᱮᱛᱟᱭᱟ, "ᱱᱩᱠᱩᱣᱟᱜ ᱣᱟᱥᱨᱩᱢ ᱵᱟᱹᱲᱤᱡ ᱟᱠᱟᱱᱟ, ᱥᱟᱨᱟᱣ ᱦᱩᱭᱩᱜᱼᱟ᱾" ᱟᱫᱚ ᱢᱮᱛᱟᱭᱟᱭ, "ᱛᱤᱱᱟᱹᱜ ᱫᱤᱱ ᱛᱮᱢ ᱥᱟᱨᱟᱣ ᱫᱟᱲᱮᱭᱟᱜᱼᱟ? ᱛᱤᱱᱟᱹᱜ ᱜᱟᱱ ᱚᱠᱛᱚ ᱞᱟᱜᱟᱜᱼᱟ?" ᱟᱫᱚ ᱩᱱᱤ ᱥᱤᱱᱤᱭᱟᱨ ᱢᱮᱱᱮᱡᱟᱨᱮ ᱞᱟᱹᱭᱟ, "ᱵᱮᱥᱤ ᱫᱚ ᱵᱟᱝ, ᱤᱧ ᱢᱤᱫ ᱪᱟᱸᱫᱚ ᱚᱠᱛᱚ ᱤᱢᱟᱹᱧ ᱢᱮ, ᱮᱸᱰᱮᱠᱷᱟᱱ ᱜᱮ ᱤᱧ ᱱᱚᱣᱟᱧ ᱥᱟᱨᱟᱣ ᱜᱚᱫ ᱠᱟᱜᱼᱟ᱾" ᱟᱫᱚ ᱩᱱᱤ ᱢᱟ ᱢᱟᱹᱞᱤᱠ ᱞᱟᱹᱭᱟ, "ᱟᱪᱪᱷᱟ, ᱴᱷᱤᱠ ᱜᱮᱭᱟ᱾" ᱞᱟᱹᱭᱟᱭ, "ᱤᱧ ᱜᱟᱯᱟ ᱟᱨᱦᱚᱸᱧ ᱦᱤᱡᱩᱜᱼᱟ, ᱟᱢ ᱢᱤᱫᱴᱟᱝ ᱠᱟᱨᱯᱮᱱᱴᱟᱨ ᱦᱚᱦᱚ ᱠᱟᱭ ᱢᱮ᱾" ᱟᱫᱚ ᱞᱟᱹᱭᱟ, "ᱠᱟᱨᱯᱮᱱᱴᱟᱨ ᱯᱟᱸᱡᱟᱭ ᱦᱩᱭᱩᱜᱼᱟ, ᱴᱷᱤᱠ ᱜᱮᱭᱟ, ᱛᱟᱦᱚᱞᱮᱧ ᱯᱟᱸᱡᱟ ᱠᱟᱭᱟ", ᱩᱱᱤ ᱥᱤᱱᱤᱭᱟᱨ ᱢᱮᱱᱮᱡᱟᱨᱮ ᱞᱟᱹᱭᱟ᱾ ᱟᱫᱚ ᱩᱱᱤ ᱫᱚᱥᱟᱨ ᱦᱤᱞᱳᱜ ᱪᱟᱞᱟᱣ ᱠᱟᱛᱮᱫ, ᱠᱳᱢᱯᱟᱱᱤ ᱨᱮᱱ ᱢᱟᱹᱞᱤᱠ ᱪᱟᱞᱟᱣ ᱠᱟᱛᱮᱫ ᱩᱱᱤ ᱠᱟᱨᱯᱮᱱᱴᱟᱨᱮ ᱢᱮᱛᱟᱭᱟ, "ᱟᱢ ᱢᱤᱫᱴᱮᱱ ᱠᱟᱹᱢᱤ ᱢᱮ, ᱟᱢ ᱚᱱᱮ ᱮᱠᱡᱤᱠᱤᱭᱩᱴᱤᱵᱷ ᱣᱟᱥᱨᱩᱢ ᱪᱮᱛᱟᱱ ᱨᱮ ᱡᱟᱦᱟᱸ ᱯᱞᱮᱴ ᱞᱟᱜᱟᱣ ᱢᱮᱱᱟᱜᱼᱟ, ᱚᱱᱟ ᱥᱚᱨᱟᱣ ᱟᱹᱜᱩᱭ ᱛᱮ ᱱᱚᱣᱟ ᱣᱟᱨᱠᱟᱨᱟᱜ ᱣᱟᱥᱨᱩᱢ ᱪᱮᱛᱟᱱ ᱨᱮ ᱞᱟᱜᱟᱣ ᱢᱮ, ᱟᱨ ᱱᱚᱰᱮᱱᱟᱜ ᱯᱞᱮᱴ ᱫᱚ ᱦᱟᱱᱠᱩᱣᱟᱜ ᱣᱟᱥᱨᱩᱢ, ᱮᱠᱡᱤᱠᱤᱭᱩᱴᱤᱵᱷ ᱠᱚᱣᱟᱜ ᱣᱟᱥᱨᱩᱢ ᱪᱮᱛᱟᱱ ᱨᱮ ᱞᱟᱜᱟᱣ ᱢᱮ᱾ ᱟᱨ ᱱᱚᱝᱠᱟ ᱠᱟᱛᱮᱫ ᱫᱤᱱᱟᱹᱢ ᱫᱤᱱ ᱜᱮ ᱵᱚᱫᱚᱞ ᱪᱟᱞᱟᱜᱼᱟ᱾ ᱢᱤᱫ ᱫᱤᱱ ᱣᱟᱨᱠᱟᱨ ᱠᱚ ᱢᱤᱫ ᱫᱤᱱ ᱮᱠᱡᱤᱠᱤᱭᱩᱴᱤᱵᱷ ᱠᱚ ᱵᱮᱵᱚᱦᱟᱨᱟ, ᱢᱤᱫ ᱫᱤᱱ ᱮᱠᱡᱤᱠᱤᱭᱩᱴᱤᱵᱷᱟᱜ ᱣᱟᱥᱨᱩᱢ ᱣᱟᱨᱠᱟᱨ ᱠᱚᱠᱚ ᱠᱟᱨᱵᱟᱨᱟ᱾" ᱢᱤᱫ ᱦᱟᱯᱛᱟ ᱚᱠᱛᱚ ᱵᱟᱝ ᱞᱟᱜᱟᱣ ᱞᱮᱱᱟ, ᱚᱱᱟ ᱛᱟᱞᱟ ᱨᱮᱜᱮ ᱩᱱᱤ ᱚᱱᱟᱴᱟᱜ ᱣᱟᱥᱨᱩᱢ ᱦᱚᱸ ᱮᱠᱡᱤᱠᱤᱭᱩᱴᱤᱵᱷ ᱟᱜ ᱣᱟᱥᱨᱩᱢ ᱞᱮᱠᱟᱜᱮ ᱵᱮᱱᱟᱣᱟ ᱟᱨ ᱟᱡ ᱦᱚᱸ ᱚᱱᱟ ᱵᱮᱵᱚᱦᱟᱨᱮ ᱫᱷᱩᱨᱟᱹᱣ ᱮᱱᱟ᱾ ᱱᱚᱣᱟ ᱜᱮ ᱯᱷᱟᱨᱟᱠ ᱛᱟᱦᱮᱸ ᱠᱟᱱᱟ᱾ ᱮᱠᱪᱩᱭᱮᱞ ᱡᱟᱦᱟᱸᱭ ᱞᱤᱰᱟᱨ ᱦᱩᱭᱩᱜᱼᱟ, ᱩᱱᱤ ᱫᱚ ᱦᱚᱲᱟᱜ ᱠᱟᱛᱷᱟᱭ ᱵᱩᱡᱽ ᱫᱟᱲᱮᱭᱟᱜᱼᱟ, ᱦᱚᱲᱟᱜ ᱫᱩᱠ ᱥᱩᱠᱮ ᱟᱹᱭᱠᱟᱹᱣ ᱫᱟᱲᱮᱭᱟᱜᱼᱟ᱾ ᱩᱱᱤ ᱱᱚᱣᱟ ᱜᱮ ᱯᱷᱟᱨᱟᱠ ᱛᱟᱦᱮᱸ ᱠᱟᱱᱟ ᱩᱱᱤ ᱠᱳᱢᱯᱟᱱᱤ ᱨᱮᱱ ᱢᱟᱹᱞᱤᱠ ᱟᱨ ᱩᱱᱤ ᱥᱤᱱᱤᱭᱟᱨ ᱢᱮᱱᱮᱡᱟᱨ ᱛᱟᱞᱟᱨᱮ᱾ ᱠᱳᱢᱯᱟᱱᱤ ᱨᱮᱱ ᱢᱟᱹᱞᱤᱠ ᱫᱚ ᱩᱱᱤ ᱞᱤᱰᱟᱨᱥᱤᱯ ᱠᱳᱣᱟᱞᱤᱴᱤ ᱥᱟᱶᱛᱮ ᱩᱱᱤ ᱰᱤᱥᱤᱥᱚᱱᱮ ᱦᱟᱛᱟᱣᱮᱫ ᱛᱟᱦᱮᱸᱫ, ᱥᱚᱢᱚᱥᱥᱟ ᱨᱮᱱᱟᱜ ᱞᱚᱜᱚᱱ ᱥᱚᱢᱟᱫᱷᱟᱱᱮ ᱠᱷᱚᱡᱚᱜ ᱠᱟᱱ ᱛᱟᱦᱮᱸᱫ᱾ ᱩᱱᱤ ᱚᱱᱟᱛᱮ ᱛᱩᱨᱟᱹᱱᱛ ᱮᱠᱥᱮᱱᱮ ᱦᱟᱛᱟᱣ ᱠᱟᱫᱟ ᱡᱮ ᱱᱚᱣᱟ ᱥᱟᱯᱷᱟᱭ ᱦᱩᱭᱩᱜᱼᱟ ᱢᱮᱱᱛᱮ᱾ ᱟᱨ ᱩᱱᱤ ᱢᱮᱱᱮᱡᱟᱨ ᱫᱚᱭ ᱛᱟᱦᱮᱸ ᱠᱟᱱᱟ ᱵᱚᱥ ᱞᱮᱠᱟ, ᱡᱮ ᱦᱮᱸ, ᱠᱚᱨᱟᱣ ᱜᱮ ᱦᱩᱭᱩᱜᱼᱟ᱾ ᱡᱟᱦᱟᱸ ᱠᱟᱹᱢᱤ ᱢᱤᱫ ᱦᱟᱯᱛᱟ ᱛᱮ ᱠᱟᱹᱢᱤᱜᱼᱟ, ᱚᱱᱟ ᱩᱱᱤ ᱢᱤᱫ ᱪᱟᱸᱫᱳᱭ ᱴᱷᱮᱞᱟᱣᱮᱫ ᱛᱟᱦᱮᱸᱫ᱾ ᱟᱢ ᱞᱟᱹᱭ ᱢᱮ ᱡᱮ ᱢᱤᱫᱴᱮᱱ ᱦᱚᱲ ᱛᱟᱞᱟᱨᱮ ᱢᱤᱫᱴᱮᱱ ᱞᱤᱰᱟᱨᱥᱤᱯ ᱠᱳᱣᱟᱞᱤᱴᱤ ᱛᱟᱦᱮᱸ ᱫᱚᱨᱠᱟᱨ ᱥᱮ ᱢᱤᱫᱴᱮᱱ ᱵᱚᱥ ᱵᱟᱞᱟ ᱠᱳᱣᱟᱞᱤᱴᱤ ᱛᱟᱦᱮᱸ ᱫᱚᱨᱠᱟᱨ? ᱟᱹᱰᱤ ᱦᱚᱲ ᱠᱚ ᱞᱟᱹᱭᱟ, ᱤᱧ ᱵᱟᱰᱟᱭᱟᱹᱧ ᱟᱹᱰᱤ ᱦᱚᱲᱜᱮ ᱞᱤᱰᱟᱨᱥᱤᱯ ᱠᱳᱣᱟᱞᱤᱴᱤ ᱜᱮᱯᱮ ᱞᱟᱹᱭᱟ, ᱟᱨ ᱫᱚᱨᱠᱟᱨ ᱦᱚᱸ ᱠᱟᱱᱟ᱾ ᱪᱮᱫᱟᱜ ᱥᱮ ᱵᱟᱝ, ᱟᱵᱚᱣᱟᱜ ᱥᱟᱶᱛᱟ ᱨᱮ ᱱᱤᱛᱚᱜ ᱞᱤᱰᱟᱨ ᱨᱮᱱᱟᱜ ᱞᱟᱹᱠᱛᱤ ᱢᱮᱱᱟᱜᱼᱟ᱾ ᱯᱨᱚᱛᱤᱴᱤ ᱞᱤᱰᱟᱨ ᱫᱚ ᱯᱨᱚᱛᱤᱴᱤ ᱯᱷᱤᱞᱰ ᱨᱮ ᱠᱚ ᱞᱟᱜᱟᱜᱼᱟ᱾ ᱮᱢᱚᱱ ᱠᱳᱱᱳ ᱯᱷᱤᱞᱰ ᱵᱟᱹᱱᱩᱜᱼᱟ ᱡᱟᱦᱟᱸ ᱨᱮ ᱞᱤᱰᱟᱨ ᱵᱟᱠᱚ ᱞᱟᱜᱟᱜᱼᱟ, ᱟᱨ ᱞᱤᱰᱟᱨ ᱜᱮ ᱡᱟᱦᱟᱱᱟᱜ ᱠᱟᱹᱢᱤ ᱨᱮ ᱞᱤᱰᱟᱨ ᱜᱮ ᱡᱚᱛᱚ ᱠᱷᱚᱱ ᱞᱟᱦᱟ ᱨᱮᱠᱚ ᱦᱤᱡᱩᱜᱼᱟ᱾ ᱱᱚᱣᱟ ᱵᱷᱤᱰᱤᱭᱳ ᱟᱹᱰᱤ ᱦᱚᱲ ᱴᱷᱮᱱ ᱥᱮᱭᱟᱨ ᱢᱮ, ᱡᱟᱛᱮ ᱩᱱᱠᱩ ᱦᱚᱸ ᱞᱤᱰᱟᱨᱥᱤᱯ ᱠᱳᱣᱟᱞᱤᱴᱤ ᱠᱚ ᱟᱯᱱᱟᱨ ᱢᱟ ᱟᱨ ᱴᱷᱤᱠ ᱥᱚᱢᱚᱭ ᱨᱮ ᱴᱷᱤᱠ ᱰᱤᱥᱤᱥᱚᱱ ᱠᱚ ᱦᱟᱛᱟᱣ ᱫᱟᱲᱮᱭᱟᱜ ᱢᱟ, ᱩᱱᱠᱩ ᱦᱚᱸ ᱞᱤᱰᱟᱨ ᱠᱚ ᱵᱮᱱᱟᱜ ᱢᱟ᱾ ᱱᱚᱣᱟ ᱵᱷᱤᱰᱤᱭᱳ ᱧᱮᱞ ᱯᱩᱨᱟᱹᱣ ᱞᱟᱹᱜᱤᱫ ᱟᱹᱰᱤ ᱟᱭᱢᱟ ᱥᱟᱨᱦᱟᱣ᱾